ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱥᱟᱱᱟᱢ ᱠᱚᱜᱮ ᱡᱚᱦᱟᱨ᱾ ᱟᱹᱰᱤ ᱫᱤᱱ ᱛᱟᱭᱚᱢ ᱢᱤᱫᱴᱟᱝ ᱵᱷᱤᱰᱤᱭᱳ ᱠᱚᱨᱟᱣ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱠᱚᱨᱟᱣ ᱛᱟᱭᱚᱢ ᱨᱮᱦᱚᱸ ᱦᱟᱸᱜ ᱠᱷᱟᱱ ᱠᱟᱨᱚᱱ ᱠᱚᱫᱚ ᱢᱮᱱᱟᱜ ᱟᱠᱟᱫ ᱜᱮᱭᱟ᱾ ᱠᱤᱪᱷᱩ ᱫᱤᱱ ᱫᱷᱚᱨᱮ ᱜᱮ ᱢᱤᱫᱴᱟᱝ ᱥᱳᱥᱟᱞ ᱢᱤᱰᱤᱭᱟ ᱨᱮ ᱠᱚᱱᱴᱨᱳᱵᱷᱟᱨᱥᱤ ᱟᱹᱰᱤ ᱡᱟᱹᱥᱛᱤ ᱜᱮ ᱪᱟᱹᱞᱩ ᱟᱠᱟᱱᱟ᱾ ᱟᱨ ᱚᱱᱟ ᱨᱮᱱ ᱢᱩᱞ ᱯᱚᱭᱮᱱᱴ ᱦᱩᱭᱩᱜ ᱠᱟᱹᱱᱟᱹᱧ ᱤᱧ᱾ ᱟᱨ ᱤᱧᱟᱹᱜ ᱡᱟᱦᱟᱸ ᱠᱳᱨᱴ ᱢᱮᱨᱮᱡᱽ ᱵᱮᱯᱟᱨ ᱛᱮ, ᱚᱱᱟ ᱛᱮᱜᱮ ᱦᱟᱸᱜ ᱠᱷᱟᱱ᱾ ᱛᱚ ᱤᱧᱟᱹᱜ ᱫᱚ ᱠᱳᱱᱳ ᱤᱪᱪᱷᱟᱹ ᱵᱟᱝ ᱛᱟᱦᱮᱸ ᱠᱟᱱ ᱛᱤᱧᱟᱹ ᱱᱚᱣᱟ ᱠᱚ ᱵᱤᱥᱚᱭ ᱨᱮ ᱨᱚᱲ ᱨᱮᱱᱟᱜ, ᱦᱮᱸ ᱥᱮ᱾ ᱤᱧ ᱡᱟᱦᱟᱸ ᱵᱷᱟᱜᱤᱧ ᱢᱚᱱᱮ ᱟᱠᱟᱫᱼᱟ, ᱦᱟᱯᱮᱱ ᱫᱤᱱ ᱨᱮ ᱤᱧᱟᱹᱜ ᱯᱨᱚᱵᱞᱮᱢ ᱟᱞᱚ ᱦᱩᱭᱩᱜ ᱢᱟ ᱥᱮ ᱤᱧ ᱡᱟᱶᱟᱭᱟᱜ ᱯᱨᱚᱵᱞᱮᱢ ᱟᱞᱚ ᱦᱩᱭᱩᱜ ᱛᱟᱭ ᱢᱟ, ᱱᱚᱣᱟ ᱠᱚ ᱵᱟᱠᱷᱨᱟ ᱛᱮᱜᱮ ᱤᱧᱟᱹᱜ ᱩᱭᱦᱟᱹᱨ ᱵᱷᱟᱵᱽᱱᱟ, ᱡᱟᱦᱟᱸ ᱴᱷᱤᱠ ᱤᱧ ᱢᱚᱱᱮ ᱠᱟᱫᱟ ᱤᱧᱟᱹᱜ ᱩᱭᱦᱟᱹᱨ ᱵᱷᱟᱵᱽᱱᱟ ᱛᱮ, ᱛᱚ ᱚᱱᱟ ᱦᱤᱥᱟᱹᱵ ᱛᱮᱜᱮ ᱠᱳᱨᱴ ᱢᱮᱨᱮᱡᱽ ᱠᱚᱨᱟᱣ ᱦᱩᱭ ᱠᱟᱱᱟ᱾ ᱟᱨ ᱟᱵᱚ ᱥᱟᱶᱛᱟ ᱟᱹᱨᱤ ᱞᱮᱠᱟᱛᱮ ᱡᱟᱦᱟᱸ ᱞᱮᱠᱟ ᱟᱵᱚᱣᱟᱜ ᱵᱟᱯᱞᱟ ᱵᱤᱦᱟᱹ ᱦᱩᱭᱩᱜ ᱛᱟᱵᱚᱱᱟ, ᱚᱱᱠᱟ ᱛᱮᱦᱚᱸ ᱵᱟᱯᱞᱟ ᱦᱩᱭ ᱠᱟᱱ ᱜᱮ, ᱡᱚᱛᱚ ᱦᱚᱲ ᱜᱮ ᱧᱮᱞ ᱟᱠᱟᱫ ᱜᱮᱭᱟ ᱯᱮ᱾ ᱛᱚ ᱠᱤᱪᱷᱩ ᱜᱟᱱ ᱟᱵᱚᱨᱮᱱ ᱥᱩᱥᱟᱹᱨᱤᱭᱟᱹ ᱠᱚ, ᱢᱟᱱᱮ ᱟᱵᱚᱨᱮᱱ ᱥᱩᱥᱟᱹᱨᱤᱭᱟᱹ ᱠᱚᱦᱚᱸ ᱱᱤᱛᱚᱜ ᱫᱚᱠᱚ ᱵᱷᱟᱜᱽ ᱠᱟᱱ ᱛᱟᱵᱚᱱᱟ, ᱦᱮᱸ ᱥᱮ᱾ ᱢᱟᱱᱮ ᱤᱧᱟᱹᱜ ᱩᱭᱦᱟᱹᱨ ᱵᱷᱟᱵᱽᱱᱟ ᱛᱮ ᱠᱤᱪᱷᱩ ᱜᱟᱱ ᱥᱩᱥᱟᱹᱨᱤᱭᱟᱹ ᱫᱚ ᱟᱵᱚᱣᱟᱜ ᱥᱚᱢᱟᱡᱽ ᱥᱩᱥᱟᱹᱨ ᱞᱟᱹᱜᱤᱫ ᱛᱮ, ᱢᱟᱱᱮ ᱪᱮᱫ ᱤᱧ ᱢᱮᱱᱟ, ᱡᱚᱢ ᱵᱟᱝ ᱠᱟᱛᱮ, ᱡᱟᱹᱯᱤᱫ ᱵᱟᱝ ᱠᱟᱛᱮ, ᱦᱮᱸ ᱥᱮ, ᱦᱟᱸᱰᱮ ᱟᱱᱫᱳᱞᱚᱱ, ᱱᱟᱸᱰᱮ ᱟᱱᱫᱳᱞᱚᱱ, ᱟᱹᱰᱤ ᱞᱮᱠᱟᱱᱟᱜ ᱱᱤᱛᱚᱜ ᱟᱵᱚᱣᱟᱜ ᱡᱟᱦᱟᱸ ᱞᱮᱠᱟ ᱠᱨᱟᱭᱥᱤᱥ ᱪᱟᱞᱟᱜ ᱠᱟᱱ ᱛᱟᱵᱚᱱᱟ, ᱚᱱᱟ ᱠᱚ ᱵᱟᱨᱮᱛᱮ ᱪᱷᱩᱴᱟᱹᱣ ᱟᱠᱟᱱ ᱜᱮᱭᱟ ᱠᱚ᱾ ᱟᱨ ᱠᱤᱪᱷᱩ ᱜᱟᱱ ᱢᱮᱱᱟᱜ ᱟᱠᱟᱫ ᱠᱚ ᱛᱟᱵᱚᱱᱟ, ᱢᱟᱱᱮ ᱠᱟᱹᱢᱤ ᱫᱚ ᱡᱟᱦᱟᱸ ᱞᱮᱠᱟ ᱜᱮ, ᱨᱚᱲ ᱫᱚ ᱞᱟᱜᱟᱜ ᱜᱮᱭᱟ, ᱦᱮᱸ ᱥᱮ᱾ ᱟᱨ ᱪᱮᱫ ᱤᱧ ᱨᱚᱲᱮᱫᱼᱟ ᱵᱟᱹᱧ ᱨᱚᱲᱮᱫᱼᱟ, ᱚᱱᱟ ᱦᱚᱸ ᱵᱟᱝᱠᱚ ᱵᱩᱡᱷᱟᱹᱣᱮᱫ ᱛᱟᱵᱚᱱᱟ᱾ ᱟᱨ ᱞᱮᱝᱜᱩᱭᱮᱡᱽ ᱨᱮᱱᱟᱜ ᱢᱟ ᱴᱷᱤᱠ ᱜᱮ ᱵᱟᱹᱱᱩᱜ ᱟᱠᱟᱫ ᱛᱟᱵᱚᱱ, ᱢᱟᱱᱮ ᱪᱮᱫ ᱤᱧ ᱢᱮᱱᱟ, ᱟᱠᱚ ᱦᱚᱸ ᱯᱟᱞᱮᱱ ᱚᱱᱟ ᱫᱚ ᱵᱟᱝᱠᱚ ᱵᱟᱲᱟᱭᱟ ᱤᱧ ᱪᱮᱫ ᱤᱧ ᱨᱚᱲᱮᱫᱼᱟ᱾ ᱟᱠᱚᱨᱮᱱ ᱚᱲᱟᱜ ᱦᱚᱲ ᱥᱮ, ᱢᱟᱱᱮ ᱵᱤᱥᱮᱥ ᱠᱚᱨᱮ ᱟᱠᱚᱨᱮᱱ ᱟᱭᱳ ᱛᱟᱠᱚ ᱴᱷᱮᱱ, ᱟᱠᱚᱨᱮᱱ ᱠᱩᱲᱤ ᱜᱤᱫᱟᱹᱨ ᱴᱷᱮᱱ, ᱟᱠᱚᱨᱮᱱ ᱫᱤᱫᱤ ᱴᱷᱮᱱ ᱥᱮ ᱟᱠᱚᱨᱮᱱ ᱵᱩᱦᱤᱱ ᱴᱷᱮᱱ ᱚᱱᱟ ᱠᱚ ᱠᱟᱛᱷᱟ ᱠᱚ ᱨᱚᱲ ᱫᱟᱲᱮᱭᱟᱜᱼᱟ ᱥᱮ ᱵᱟᱝ, ᱚᱱᱟ ᱦᱚᱸ ᱥᱚᱱᱫᱮᱦᱚ ᱢᱮᱱᱟᱜ ᱟᱠᱟᱫ ᱛᱤᱧᱟᱹ᱾ ᱡᱟᱭᱦᱳᱠ, ᱢᱮᱱᱟᱹᱧ ᱡᱩᱫᱤ ᱚᱱᱟ ᱠᱚ ᱠᱟᱛᱷᱟ ᱵᱟᱯᱮ ᱨᱚᱲ ᱫᱟᱲᱮᱭᱟᱜᱼᱟ, ᱚᱱᱠᱟᱱ ᱞᱮᱝᱜᱩᱭᱮᱡᱽ ᱛᱮ ᱡᱩᱫᱤ ᱩᱱᱠᱩ ᱥᱟᱶᱛᱮ ᱵᱟᱯᱮ ᱨᱚᱲ ᱫᱟᱲᱮᱭᱟᱜᱼᱟ, ᱛᱟᱦᱚᱞᱮ ᱠᱷᱟᱱ ᱫᱚ ᱵᱟᱹᱠᱤ ᱮᱴᱟᱜ ᱠᱩᱲᱤ ᱜᱤᱫᱟᱹᱨ ᱥᱟᱶ ᱛᱮᱦᱚᱸ ᱚᱱᱠᱟᱱᱟᱜ ᱵᱷᱟᱥᱟ ᱛᱮ ᱨᱚᱲ ᱨᱮᱱᱟᱜ ᱨᱟᱭᱤᱴᱥ ᱦᱚᱸ ᱟᱯᱮᱭᱟᱜ ᱵᱟᱹᱱᱩᱜ ᱟᱠᱟᱫ ᱛᱟᱯᱮᱭᱟ, ᱦᱮᱸ ᱥᱮ᱾ ᱛᱚ ᱟᱵᱚᱨᱮᱱ ᱡᱟᱦᱟᱸᱭ ᱥᱳ ᱠᱚᱞᱰ ᱥᱩᱥᱟᱹᱨᱤᱭᱟᱹ ᱠᱚ ᱱᱤᱛᱚᱜ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱠᱚ ᱨᱚᱲᱮᱫ ᱛᱟᱵᱚᱱᱟ, ᱠᱤᱪᱷᱩ ᱜᱟᱱ ᱫᱚ ᱵᱮᱥ ᱠᱟᱛᱷᱟ, ᱠᱤᱪᱷᱩ ᱜᱟᱱ ᱫᱚ ᱵᱟᱹᱲᱤᱡ ᱠᱟᱛᱷᱟ᱾ ᱛᱚ ᱢᱟᱱᱮ ᱟᱵᱚᱨᱮᱱ ᱡᱟᱦᱟᱸᱭ ᱟᱥᱚᱞ ᱥᱩᱥᱟᱹᱨᱤᱭᱟᱹ ᱠᱚ, ᱩᱱᱠᱩ ᱠᱚ ᱴᱷᱮᱱ ᱫᱚ ᱤᱧᱟᱹᱜ ᱫᱚ ᱚᱱᱠᱟᱱᱟᱜ ᱪᱮᱫ ᱦᱚᱸ ᱠᱩᱠᱞᱤ ᱵᱟᱹᱱᱩᱜ ᱟᱠᱟᱫ ᱛᱤᱧᱟᱹ᱾ ᱡᱟᱦᱟᱸᱭ ᱟᱵᱚᱨᱮᱱ ᱥᱳ ᱠᱚᱞᱰ ᱥᱚᱢᱟᱡᱽ ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱴᱷᱮᱱ ᱤᱧ ᱠᱤᱪᱷᱩ ᱜᱟᱱ ᱠᱩᱠᱞᱤ ᱢᱮᱱᱟᱜ ᱟᱠᱟᱫ ᱛᱤᱧᱟᱹ᱾ ᱡᱩᱫᱤ ᱚᱱᱟ ᱨᱮᱱᱟᱜ ᱛᱮᱞᱟ ᱠᱚᱯᱮ ᱮᱢ ᱫᱟᱲᱮᱭᱟᱜᱼᱟ, ᱛᱟᱦᱚᱞᱮ ᱠᱷᱟᱱ ᱟᱹᱰᱤ ᱠᱩᱥᱤᱧ ᱵᱩᱡᱷᱟᱹᱣᱟ᱾ ᱟᱨ ᱪᱮᱫ, ᱡᱮᱞᱮᱠᱟ ᱟᱵᱚ ᱵᱚᱱ ᱡᱟᱱᱟᱢᱮᱱᱟ, ᱟᱵᱚ ᱥᱚᱢᱟᱡᱽ ᱥᱟᱶᱛᱟ ᱨᱮᱦᱚᱸ ᱠᱟᱹᱢᱤ ᱢᱮᱱᱟᱜ ᱟᱠᱟᱫ ᱛᱟᱵᱚᱱᱟ, ᱱᱤᱢ ᱫᱟᱜ ᱢᱟᱹᱰᱤ ᱵᱚᱱ ᱧᱩᱭᱟ, ᱪᱷᱟᱹᱴᱭᱟᱹᱨ ᱠᱚᱣᱟ ᱵᱚᱱ, ᱦᱮᱸ ᱥᱮ? ᱟᱵᱚᱨᱮᱱ ᱟᱹᱛᱩ ᱢᱟᱹᱡᱷᱤ ᱢᱚᱬᱮ ᱦᱚᱲ ᱟᱛᱮᱫ ᱩᱱᱟᱹᱜ ᱱᱟᱯᱟᱭ ᱢᱤᱫᱴᱟᱝ ᱠᱟᱹᱢᱤ ᱦᱚᱨᱟ ᱢᱮᱱᱟᱜᱼᱟ᱾ ᱛᱟᱦᱞᱮ ᱮᱱᱛᱮ ᱨᱮᱦᱚᱸ ᱪᱮᱫᱟᱜ ᱡᱚᱱᱢᱚ ᱥᱟᱨᱴᱤᱯᱷᱤᱠᱮᱴ ᱟᱹᱜᱩ ᱫᱚ ᱮᱴᱟᱜ ᱦᱚᱲ ᱴᱷᱮᱱ ᱵᱚᱱ ᱪᱟᱞᱟᱜᱼᱟ? ᱩᱱᱤ ᱢᱟ ᱱᱤᱢ ᱫᱟᱜ ᱢᱟᱹᱰᱤ ᱜᱮ ᱵᱟᱭ ᱧᱩ ᱞᱮᱫ, ᱪᱷᱟᱹᱴᱭᱟᱹᱨ ᱨᱮᱜᱮ ᱵᱟᱭ ᱥᱮᱴᱮᱨ ᱞᱮᱱᱟ, ᱩᱱᱤ ᱴᱷᱮᱱ ᱠᱷᱚᱱ ᱪᱮᱫᱟᱜ ᱡᱚᱱᱢᱚ ᱥᱟᱨᱴᱤᱯᱷᱤᱠᱮᱴ ᱤᱧ ᱟᱹᱜᱩᱭᱟ? ᱵᱷᱟᱸᱰᱟᱱ ᱨᱮ ᱢᱟᱱᱮ ᱡᱟᱦᱟᱸᱭ ᱜᱚᱡ ᱮᱱ ᱛᱟᱵᱚᱱᱟ, ᱮᱱᱛᱮᱫ ᱟᱹᱛᱩ ᱢᱟᱹᱡᱷᱤ ᱢᱚᱬᱮ ᱦᱚᱲ ᱜᱮᱠᱚ ᱥᱩᱨᱩᱜᱼᱟ, ᱜᱚᱡ ᱮᱱᱟᱭ, ᱪᱷᱩᱛ ᱢᱮᱴᱟᱣ ᱠᱷᱚᱱ ᱮᱦᱚᱵ ᱠᱟᱛᱮᱫ, ᱛᱤᱞ ᱱᱟᱦᱟᱱ ᱠᱷᱚᱱ ᱮᱦᱚᱵ ᱠᱟᱛᱮᱫ, ᱵᱷᱟᱸᱰᱟᱱ ᱠᱟᱹᱢᱤ ᱦᱚᱨᱟ ᱠᱷᱚᱱ ᱮᱦᱚᱵ ᱠᱟᱛᱮᱫ, ᱟᱵᱚᱨᱮᱱ ᱟᱹᱛᱩ ᱢᱟᱹᱡᱷᱤ ᱢᱚᱬᱮ ᱦᱚᱲ ᱜᱮᱠᱚ ᱠᱟᱹᱢᱤᱭᱟ᱾ ᱛᱟᱦᱞᱮ ᱮᱱᱛᱮ ᱨᱮᱦᱚᱸ ᱰᱮᱛᱷ ᱥᱟᱨᱴᱤᱯᱷᱤᱠᱮᱴ ᱟᱹᱜᱩ ᱫᱚ ᱪᱮᱫᱟᱜ ᱮᱴᱟᱜ ᱦᱚᱲ ᱴᱷᱮᱱ ᱵᱚᱱ ᱪᱟᱞᱟᱜᱼᱟ? ᱟᱨ ᱟᱵᱚᱨᱮᱱ ᱡᱟᱦᱟᱸᱭ ᱱᱤᱛᱚᱜ ᱥᱳ ᱠᱚᱞᱰ ᱥᱚᱢᱟᱡᱽ ᱥᱩᱥᱟᱹᱨᱤᱭᱟᱹ ᱠᱚ ᱛᱟᱵᱚᱱ, ᱟᱯᱮ ᱦᱚᱸ ᱯᱟᱞᱮᱱ ᱵᱟᱨᱛᱷ ᱥᱟᱨᱴᱤᱯᱷᱤᱠᱮᱴ ᱦᱚᱸ ᱢᱮᱱᱟᱜ ᱛᱟᱯᱮ ᱜᱮᱭᱟ, ᱟᱨ ᱚᱲᱟᱜ ᱨᱮ ᱡᱟᱦᱟᱸᱭ ᱠᱚ ᱡᱟᱦᱟᱸ ᱪᱤᱠᱟᱹᱣ ᱟᱠᱟᱱ ᱛᱟᱯᱮᱭᱟ, ᱢᱟᱱᱮ ᱠᱚ ᱵᱚᱸᱜᱟ ᱛᱟᱞᱟᱣ ᱟᱠᱟᱱᱟ, ᱩᱱᱠᱩᱣᱟᱜ ᱰᱮᱛᱷ ᱥᱟᱨᱴᱤᱯᱷᱤᱠᱮᱴ ᱦᱚᱸ ᱢᱮᱱᱟᱜ ᱜᱮᱭᱟ᱾ ᱤᱱᱟᱹ ᱛᱟᱭᱚᱢ ᱦᱟᱸᱜ ᱠᱤᱪᱷᱩ ᱜᱟᱱ ᱢᱮᱱᱮᱜᱼᱟ ᱠᱚ ᱡᱮ ᱵᱷᱚᱨᱥᱟ ᱵᱟᱹᱱᱩᱜ ᱛᱟᱭᱟ, ᱟᱡ ᱡᱟᱶᱟᱭ ᱪᱮᱛᱟᱱ ᱨᱮ ᱵᱷᱚᱨᱥᱟ ᱵᱟᱹᱱᱩᱜᱼᱟ᱾ ᱤᱧᱟᱹᱜ ᱡᱟᱶᱟᱭ ᱪᱮᱛᱟᱱ ᱨᱮ ᱵᱷᱚᱨᱥᱟ ᱛᱤᱱᱟᱹᱜ ᱢᱮᱱᱟᱜ ᱛᱤᱧᱟᱹ ᱵᱟᱹᱱᱩᱜ ᱛᱤᱧᱟᱹ, ᱚᱱᱟ ᱫᱚ ᱤᱧᱤᱧ ᱵᱟᱰᱟᱭᱟ᱾ ᱤᱧ ᱡᱟᱶᱟᱭᱟᱜ ᱤᱧ ᱪᱮᱛᱟᱱ ᱨᱮ ᱛᱤᱱᱟᱹᱜ ᱵᱷᱚᱨᱥᱟ ᱢᱮᱱᱟᱜ ᱛᱟᱭᱟ ᱵᱟᱹᱱᱩᱜ ᱛᱟᱭᱟ, ᱚᱱᱟ ᱫᱚ ᱤᱧ ᱡᱟᱶᱟᱭ ᱵᱟᱰᱟᱭᱟ᱾ ᱟᱪᱪᱷᱟ, ᱟᱯᱮᱭᱟᱜ ᱡᱚᱢᱤ ᱡᱟᱭᱜᱟ ᱨᱮᱱᱟᱜ ᱫᱚᱞᱤᱞ ᱠᱚ ᱡᱚᱠᱷᱚᱱ ᱯᱮ ᱦᱟᱹᱴᱤᱧ ᱠᱮᱜᱼᱟ, ᱩᱱ ᱡᱚᱠᱷᱚᱱ ᱟᱹᱛᱩ ᱢᱚᱬᱮ ᱦᱚᱲ ᱠᱤ ᱚᱱᱟ ᱢᱟᱯ ᱡᱚᱠᱷᱚᱱ ᱵᱟᱠᱚ ᱛᱟᱦᱮᱸ ᱠᱟᱱᱟ? ᱛᱟᱦᱮᱸ ᱠᱟᱱ ᱜᱮᱭᱟ ᱠᱚ᱾ ᱛᱟᱦᱞᱮ ᱠᱷᱟᱱ ᱪᱮᱫᱟᱜ ᱠᱳᱨᱴ ᱨᱮ ᱪᱟᱞᱟᱣ ᱠᱟᱛᱮ ᱯᱮ ᱨᱮᱡᱤᱥᱴᱨᱤᱭᱮᱜᱼᱟ, ᱟᱢᱤᱱ ᱟᱹᱜᱩ ᱠᱟᱛᱮ ᱯᱮ ᱢᱟᱯ ᱦᱚᱪᱚᱭᱮᱜᱼᱟ? ᱩᱱᱠᱩ ᱦᱚᱸᱛᱚ ᱟᱵᱚ ᱥᱚᱢᱟᱡᱽ ᱨᱮᱱ ᱫᱚ ᱵᱟᱝ ᱠᱟᱱᱟ ᱠᱚ᱾ ᱟᱵᱚ ᱥᱚᱢᱟᱡᱽ ᱨᱮᱱ ᱢᱟᱹᱡᱷᱤ ᱢᱚᱬᱮ ᱦᱚᱲ ᱢᱟ ᱩᱱᱠᱩ ᱢᱟᱠᱚ ᱫᱩᱲᱩᱵ ᱛᱤᱸᱜᱩᱣᱟᱜ ᱠᱟᱱ ᱜᱮ᱾ ᱮᱱᱛᱮ ᱨᱮᱦᱚᱸ ᱪᱮᱫᱟᱜ ᱱᱤᱡᱮᱨ ᱱᱤᱡᱮᱨ ᱧᱩᱛᱩᱢ ᱛᱮᱵᱚ ᱨᱮᱡᱤᱥᱴᱨᱤᱭᱮᱜᱼᱟ? ᱪᱮᱫᱟᱜ ᱵᱚᱭᱦᱟ ᱴᱷᱮᱱ ᱫᱚ ᱟᱵᱚᱣᱟᱜ ᱯᱟᱹᱛᱭᱟᱹᱣ ᱵᱟᱹᱱᱩᱜᱼᱟ? ᱤᱧ ᱡᱟᱶᱟᱭ ᱫᱚ ᱱᱟ ᱦᱚᱭ ᱮᱴᱟᱜ ᱢᱟᱭᱟᱢ ᱨᱮᱱ ᱦᱚᱲ ᱠᱟᱱᱟᱭ, ᱢᱮᱱᱠᱷᱟᱱ ᱵᱚᱭᱦᱟ ᱛᱚ ᱱᱤᱡᱮᱨ ᱢᱟᱭᱟᱢ ᱨᱮᱱ ᱠᱟᱱᱟᱭ᱾ ᱵᱚᱭᱦᱟ ᱢᱟ ᱵᱚᱭᱦᱟ, ᱟᱵᱚ ᱟᱭᱳᱼᱵᱟᱵᱟ ᱪᱮᱛᱟᱱ ᱨᱮᱦᱚᱸ ᱯᱟᱹᱛᱭᱟᱹᱣ ᱵᱟᱝ ᱛᱟᱦᱮᱱ ᱠᱟᱱ ᱛᱟᱵᱚᱱᱟ᱾ ᱛᱟᱦᱞᱮ ᱫᱚ ᱱᱚᱣᱟ ᱠᱚᱫᱚ ᱪᱮᱫᱟᱜ ᱵᱚᱱ ᱠᱟᱹᱢᱤᱭᱮᱫᱼᱟ? ᱟᱹᱰᱤ ᱠᱤᱪᱷᱩ ᱜᱮ ᱟᱵᱚᱣᱟᱜ ᱱᱚᱝᱠᱟ ᱢᱮᱱᱟᱜ ᱟᱠᱟᱫ ᱛᱟᱵᱚᱱᱟ, ᱡᱟᱦᱟᱸ ᱠᱚᱫᱚ ᱟᱵᱚ ᱥᱚᱢᱟᱡᱽ ᱥᱟᱶᱛᱟ ᱛᱟᱞᱟᱛᱮ ᱠᱟᱹᱢᱤ ᱠᱟᱛᱮ ᱨᱮᱦᱚᱸ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱵᱚ ᱢᱤᱫᱴᱟᱝ ᱟᱭᱤᱱᱤ ᱢᱟᱫᱽᱫᱷᱚᱢ ᱛᱮ, ᱮᱢᱚᱱ ᱪᱮᱫ ᱟᱢ ᱱᱤᱛᱚᱜ ᱢᱮᱱᱮᱫᱼᱟ ᱯᱮ ᱡᱮ ᱦᱮᱸ, ᱵᱚᱛᱚᱨ ᱢᱮᱱᱟᱜ ᱟᱠᱟᱫ ᱛᱟᱭᱟ᱾ ᱤᱧᱟᱹᱜ ᱛᱤᱱᱟᱹᱜ ᱵᱚᱛᱚᱨ ᱢᱮᱱᱟᱜᱼᱟ ᱥᱮ ᱤᱧ ᱡᱟᱶᱟᱭᱟᱜ ᱛᱤᱱᱟᱹᱜ ᱵᱚᱛᱚᱨ ᱢᱮᱱᱟᱜᱼᱟ, ᱚᱱᱟ ᱠᱟᱛᱷᱟ ᱫᱚ ᱵᱟᱹᱧ ᱞᱟᱹᱭᱮᱫᱼᱟ᱾ ᱢᱮᱱᱠᱷᱟᱱ ᱟᱛᱳ ᱨᱮ ᱟᱭᱢᱟ ᱦᱚᱲ ᱜᱮ ᱱᱚᱝᱠᱟ ᱜᱮᱵᱚᱱ ᱛᱟᱯᱟᱢ ᱠᱷᱟᱹᱯᱟᱹᱨᱤᱜ ᱠᱟᱱᱟ᱾ ᱪᱮᱫᱟᱜ? ᱟᱛᱳ ᱨᱮᱛᱚ ᱢᱟᱹᱡᱷᱤ ᱢᱚᱬᱮ ᱦᱚᱲ ᱢᱮᱱᱟᱜ ᱟᱠᱟᱫ ᱵᱚᱱᱟ, ᱵᱤᱪᱟᱹᱨ ᱠᱟᱛᱮᱫ ᱮᱱᱛᱮ ᱨᱮᱦᱚᱸ ᱪᱮᱫᱟᱜ ᱵᱚᱱ ᱛᱷᱟᱱᱟ ᱯᱩᱞᱤᱥᱮᱜᱼᱟ? ᱛᱷᱟᱱᱟ ᱯᱩᱞᱤᱥ ᱫᱚ ᱪᱮᱫ ᱟᱵᱚ ᱥᱚᱢᱟᱡᱽ ᱨᱮᱱᱟᱜ ᱠᱟᱱᱟ? ᱟᱵᱚ ᱟᱛᱳ ᱨᱮᱱᱟᱜ ᱵᱤᱪᱟᱹᱨ ᱵᱮᱵᱚᱥᱛᱷᱟ ᱵᱟᱹᱱᱩᱜᱼᱟ? ᱟᱵᱚ ᱥᱚᱢᱟᱡᱽ ᱥᱟᱶᱛᱟ ᱨᱮ ᱪᱮᱫ ᱵᱤᱪᱟᱹᱨ ᱵᱮᱵᱚᱥᱛᱷᱟ ᱵᱟᱹᱱᱩᱜ ᱟᱠᱟᱫ ᱛᱟᱵᱚᱱᱟ? ᱡᱚᱛᱚ ᱜᱮᱛᱚ ᱢᱮᱱᱟᱜ ᱟᱠᱟᱫ ᱛᱟᱵᱚᱱᱟ᱾ ᱮᱱᱛᱮ ᱨᱮᱦᱚᱸ ᱛᱟᱦᱚᱞᱮ ᱪᱮᱫᱟᱜ ᱵᱚᱱ ᱛᱷᱟᱱᱟ ᱯᱩᱞᱤᱥᱮᱜᱼᱟ? ᱡᱚᱛᱚ ᱨᱮᱱᱟᱜ ᱜᱮᱥᱮ ᱱᱤᱛᱚᱜ ᱫᱚ ᱢᱤᱫᱴᱟᱝ ᱟᱭᱤᱱ ᱠᱟᱹᱱᱩᱱ ᱛᱟᱞᱟᱛᱮ ᱡᱚᱛᱚ ᱞᱮᱠᱟ ᱜᱮ ᱦᱩᱭᱩᱜ ᱠᱟᱱ ᱛᱟᱵᱚᱱᱟ᱾ ᱢᱟᱱᱮ ᱤᱧ ᱵᱟᱨ ᱵᱟᱨ ᱢᱤᱫᱴᱟᱝ ᱠᱟᱛᱷᱟᱧ ᱞᱟᱹᱭᱟ, ᱟᱵᱚ ᱥᱚᱢᱟᱡᱽ ᱥᱟᱶᱛᱟ ᱡᱚᱛᱚ ᱠᱟᱹᱢᱤ ᱦᱚᱨᱟ ᱠᱚᱜᱮ, ᱡᱚᱛᱚ ᱡᱟᱦᱟᱸ ᱛᱤᱱᱟᱹᱜ ᱟᱵᱚᱣᱟᱜ ᱞᱟᱠᱪᱟᱨ ᱢᱮᱱᱟᱜ ᱛᱟᱵᱚᱱᱟ, ᱟᱵᱚᱣᱟᱜ ᱟᱹᱨᱤᱪᱟᱹᱞᱤ ᱢᱮᱱᱟᱜ ᱟᱠᱟᱫ ᱛᱟᱵᱚᱱᱟ, ᱥᱟᱱᱟᱢ ᱜᱮ ᱟᱹᱰᱤ ᱱᱟᱯᱟᱭ ᱛᱟᱵᱚᱱᱟ᱾ ᱮᱱᱛᱮ ᱨᱮᱦᱚᱸ ᱡᱚᱠᱷᱚᱱ ᱟᱵᱚ ᱢᱤᱫᱴᱟᱝ ᱡᱟᱭᱜᱟ ᱨᱮ ᱢᱮᱱᱟᱜ ᱟᱠᱟᱫ ᱵᱚᱱᱟ, ᱚᱱᱟ ᱡᱟᱭᱜᱟ ᱨᱮ ᱛᱤᱸᱜᱩ ᱠᱟᱛᱮ ᱟᱹᱰᱤ ᱠᱤᱪᱷᱩ ᱜᱮ ᱟᱵᱚ ᱠᱟᱹᱢᱤ ᱞᱟᱜᱟᱣ ᱵᱚᱱᱟ᱾ ᱡᱟᱦᱟᱸ ᱡᱤᱱᱤᱥ ᱠᱚᱫᱚ ᱟᱵᱚ ᱥᱚᱢᱟᱡᱽ ᱥᱟᱶᱛᱟ ᱨᱮᱱᱟᱜ ᱵᱟᱝ ᱠᱟᱱᱟ, ᱮᱱᱛᱮ ᱨᱮᱦᱚᱸ ᱟᱭᱤᱱ ᱠᱟᱹᱱᱩᱱ ᱫᱟᱨᱟᱭ ᱛᱮ ᱢᱤᱫᱴᱟᱝ ᱟᱵᱚ ᱞᱟᱦᱟ ᱪᱟᱞᱟᱜ ᱞᱟᱜᱟᱣ ᱵᱚᱱ ᱜᱮᱭᱟ᱾ ᱥᱟᱨᱟ ᱜᱷᱩᱲᱤ ᱢᱤᱫᱴᱟᱝ ᱡᱤᱱᱤᱥ ᱦᱟᱹᱲᱩᱵ ᱠᱟᱛᱮ ᱛᱟᱦᱮᱸ ᱟᱹᱰᱤ ᱱᱟᱯᱟᱭ ᱡᱤᱱᱤᱥ ᱠᱟᱱᱟ, ᱢᱮᱱᱠᱷᱟᱱ ᱵᱟᱨᱦᱮ ᱨᱮᱱᱟᱜ ᱦᱚᱸ ᱠᱚᱭᱚᱜ ᱢᱟᱨᱥᱟᱞ ᱥᱮ ᱵᱟᱨᱦᱮ ᱨᱮᱱᱟᱜ ᱧᱮᱞ ᱦᱚᱸ ᱫᱚᱨᱠᱟᱨ᱾ ᱤᱧᱟᱹᱜ ᱛᱮᱫᱚ ᱚᱱᱟᱧ ᱢᱮᱱᱟ᱾ ᱵᱟᱨ ᱵᱟᱨ ᱢᱤᱫᱴᱟᱝ ᱠᱟᱛᱷᱟᱧ ᱞᱟᱹᱭᱟ ᱡᱮ ᱜᱚᱴᱟ ᱜᱮ ᱡᱚᱛᱚ ᱞᱮᱠᱟᱱᱟᱜ ᱡᱤᱱᱤᱥ ᱜᱮ ᱧᱮᱞ ᱫᱚᱨᱠᱟᱨ᱾ ᱢᱟᱱᱮ ᱡᱟᱦᱟᱸ ᱞᱮᱠᱟ ᱫᱟᱨᱮ ᱱᱟᱹᱲᱤ ᱯᱷᱟᱨᱠᱟᱣ ᱠᱚᱜ ᱛᱟᱵᱚᱱᱟ, ᱯᱷᱟᱨᱠᱟᱜ ᱫᱚᱨᱠᱟᱨ, ᱢᱮᱱᱠᱷᱟᱱ ᱨᱮᱦᱮᱫ ᱫᱚ ᱦᱤᱲᱤᱧ ᱫᱚᱨᱠᱟᱨ ᱩᱪᱤᱛ ᱵᱟᱝ ᱠᱟᱱᱟ᱾ ᱤᱧ ᱫᱚ ᱚᱱᱟᱧ ᱢᱚᱱᱮᱭᱟ᱾ ᱛᱚ ᱚᱠᱟ ᱞᱮᱠᱟ ᱢᱚᱱᱮ ᱠᱟᱛᱮ ᱟᱵᱚᱨᱮᱱ ᱠᱤᱪᱷᱩ ᱜᱟᱱ ᱥᱩᱥᱟᱹᱨᱤᱭᱟᱹ ᱠᱚ ᱱᱚᱝᱠᱟᱱ ᱠᱟᱛᱷᱟ ᱠᱚ ᱨᱚᱲᱮᱫ ᱛᱟᱵᱚᱱᱟ, ᱤᱧ ᱫᱚ ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱤᱧᱟᱹᱜ ᱩᱭᱦᱟᱹᱨ ᱛᱮᱫᱚ ᱵᱟᱹᱧ ᱢᱚᱱᱮᱭᱟ ᱡᱮ ᱨᱮᱡᱤᱥᱴᱨᱤ ᱥᱮ ᱠᱳᱨᱴ ᱢᱮᱨᱮᱡᱽ ᱫᱚ ᱵᱟᱹᱲᱤᱡ ᱢᱤᱫᱴᱟᱝ ᱡᱤᱱᱤᱥ ᱠᱟᱱᱟ ᱥᱮ ᱟᱵᱚ ᱥᱟᱶᱛᱟ ᱚᱱᱟᱛᱮ ᱵᱟᱹᱲᱤᱡᱚᱜᱼᱟ᱾ ᱱᱤᱛᱚᱜ ᱤᱧ ᱵᱮᱝᱜᱚᱞ ᱨᱮᱱ ᱠᱩᱲᱤ ᱜᱤᱫᱽᱨᱟᱹ, ᱡᱟᱦᱟᱸᱭ ᱠᱚ ᱦᱟᱸᱜ ᱯᱮ ᱵᱟᱲᱟᱭ ᱟᱠᱟᱫ ᱜᱮᱭᱟ ᱡᱮ ᱤᱧ ᱦᱟᱸᱜ ᱱᱤᱛᱚᱜ ᱡᱟᱦᱟᱸ ᱨᱮ ᱡᱟᱶᱟᱭ ᱚᱲᱟᱜ ᱛᱤᱧ, ᱚᱱᱟ ᱫᱚ ᱡᱷᱟᱲᱠᱷᱚᱸᱰ ᱨᱮ ᱯᱟᱲᱟᱜ ᱠᱟᱱᱟ᱾ ᱱᱤᱛᱚᱜ ᱦᱟᱸᱜ ᱤᱧ ᱰᱚᱠᱩᱢᱮᱱᱴᱥ ᱠᱚ ᱟᱹᱰᱤ ᱠᱤᱪᱷᱩ ᱱᱚᱰᱮ ᱠᱷᱚᱱᱟᱜ, ᱢᱟᱱᱮ ᱟᱭᱳᱼᱵᱟᱵᱟ ᱚᱲᱟᱜ ᱠᱷᱚᱱᱟᱜ ᱦᱟᱸᱜ ᱤᱧ ᱤᱫᱤᱭᱟ ᱦᱟᱸᱜ ᱡᱟᱶᱟᱭ ᱚᱲᱟᱜ᱾ ᱛᱚ ᱩᱱ ᱪᱮ ᱟᱹᱛᱩ ᱢᱟᱹᱡᱷᱤ ᱢᱚᱬᱮ ᱦᱚᱲ ᱥᱟᱨᱟ ᱜᱷᱩᱲᱤ ᱤᱧ ᱥᱟᱶ ᱛᱮᱜᱮ ᱠᱚ ᱛᱟᱦᱮᱱᱟ? ᱱᱤᱥᱪᱚᱭ ᱵᱟᱠᱚ ᱛᱟᱦᱮᱱᱟ᱾ ᱛᱟᱦᱞᱮ ᱩᱱ ᱨᱮᱛᱚ ᱤᱧ ᱫᱚ ᱞᱟᱜᱟᱣᱤᱧ ᱜᱮᱭᱟ ᱥᱮ ᱢᱮᱨᱮᱡᱽ ᱥᱟᱨᱴᱤᱯᱷᱤᱠᱮᱴ ᱫᱚ᱾ ᱴᱟᱴᱠᱟ ᱛᱮᱫᱚ ᱦᱟᱸᱜ ᱟᱨ ᱩᱱᱤᱭᱟᱜ ᱧᱩᱛᱩᱢ ᱫᱚ ᱵᱟᱠᱚ ᱵᱟᱹᱭᱥᱟᱹᱣ ᱜᱚᱫ ᱠᱟᱛᱟᱭᱟ᱾ ᱥᱮ ᱟᱹᱞᱤᱧ ᱢᱤᱫ ᱛᱮ ᱡᱟᱦᱟᱸ ᱠᱚ ᱦᱳᱭᱛᱳ, ᱡᱮᱢᱚᱱ ᱵᱮᱝᱠ ᱦᱩᱭᱮᱱ ᱥᱮ ᱡᱟᱦᱟᱱᱟᱜ ᱜᱮ ᱢᱤᱫ ᱛᱮ ᱡᱟᱦᱟᱱᱟᱜ ᱠᱟᱹᱢᱤ ᱨᱮᱱᱟᱜ ᱛᱟᱹᱞᱤᱧ, ᱟᱹᱞᱤᱧ ᱛᱚ ᱚᱱᱟ ᱠᱚᱨᱮ ᱫᱚ ᱟᱹᱞᱤᱧ ᱫᱚ ᱢᱮᱨᱮᱡᱽ ᱥᱟᱨᱴᱤᱯᱷᱤᱠᱮᱴ ᱛᱚ ᱫᱮᱠᱷᱟᱣ ᱜᱮ ᱞᱟᱜᱟᱣ ᱞᱤᱧᱟ᱾ ᱩᱱ ᱛᱚ ᱟᱨ ᱚᱸᱰᱮ ᱫᱚ ᱢᱟᱹᱡᱷᱤ ᱢᱚᱬᱮ ᱦᱚᱲ ᱫᱚ ᱵᱟᱝ ᱠᱚ ᱪᱟᱞᱟᱜᱼᱟ᱾ ᱢᱟᱱᱮ ᱠᱟᱬᱟ ᱦᱚᱲ ᱞᱮᱠᱟ ᱢᱤᱫᱴᱟᱝ ᱡᱤᱱᱤᱥ ᱞᱟᱹᱭ ᱜᱤᱰᱤ ᱠᱟᱫᱟ, ᱚᱱᱠᱟ ᱠᱟᱛᱮ ᱛᱚ ᱵᱟᱝ ᱦᱩᱭᱩᱜᱼᱟ᱾ ᱠᱤᱪᱷᱩ ᱡᱤᱱᱤᱥ ᱪᱤᱱᱛᱟᱹ ᱵᱷᱟᱵᱽᱱᱟ ᱠᱟᱛᱮ ᱦᱚᱸ ᱨᱚᱲ ᱫᱚᱨᱠᱟᱨ, ᱤᱧᱟᱹᱜ ᱩᱭᱦᱟᱹᱨ ᱵᱷᱟᱵᱽᱱᱟ ᱛᱮ᱾ ᱟᱨ ᱟᱵᱚᱨᱮᱱ ᱱᱩᱠᱩ ᱡᱟᱦᱟᱸᱭ ᱥᱚᱢᱟᱡᱽ ᱥᱩᱥᱟᱹᱨᱤᱭᱟᱹ ᱠᱚ ᱱᱩᱱᱟᱹᱜ ᱱᱟᱯᱟᱭ ᱱᱟᱯᱟᱭ ᱵᱷᱟᱥᱟ ᱛᱮ ᱠᱟᱛᱷᱟ ᱠᱚ ᱨᱚᱲ ᱟᱠᱟᱫ ᱛᱟᱵᱚᱱᱟ ᱥᱮ, ᱤᱧᱟᱹᱜ ᱫᱚ ᱢᱚᱱᱮ ᱵᱟᱝ ᱦᱩᱭᱩᱜ ᱛᱤᱧᱟᱹ ᱡᱮ ᱱᱩᱠᱩ ᱫᱟᱨᱟᱭ ᱛᱮ ᱥᱚᱢᱟᱡᱽ ᱥᱩᱥᱟᱹᱨ ᱦᱩᱭᱩᱜᱼᱟ᱾ ᱱᱩᱠᱩ ᱢᱟ ᱟᱨᱚ ᱠᱚ ᱞᱮᱵᱮᱫ ᱠᱩᱪᱟᱹ ᱵᱚᱞᱚᱭ ᱛᱟᱵᱚᱱᱟ ᱠᱚ ᱞᱚᱥᱚᱫ ᱨᱮᱜᱮ ᱟᱵᱚᱣᱟᱜ ᱥᱚᱢᱟᱡᱽ ᱥᱟᱶᱛᱟ ᱠᱚᱫᱚ᱾ ᱤᱧᱟᱹᱜ ᱩᱭᱦᱟᱹᱨ ᱛᱮᱫᱚ ᱚᱱᱠᱟᱧ ᱢᱮᱱᱟ᱾ ᱪᱮᱫ ᱞᱮᱠᱟᱱ ᱥᱚᱢᱟᱡᱽ ᱥᱩᱥᱟᱹᱨᱤᱭᱟᱹ ᱠᱟᱱ ᱛᱟᱵᱚᱱᱟᱯᱮ? ᱢᱟᱱᱮ ᱩᱭᱦᱟᱹᱨ ᱞᱮᱠᱷᱟᱱ ᱞᱟᱡᱟᱯᱟᱲᱟ ᱵᱩᱡᱷᱟᱹᱜᱼᱟ ᱡᱮ ᱠᱤᱪᱷᱩ ᱜᱟᱱ ᱥᱚᱢᱟᱡᱽ ᱥᱩᱥᱟᱹᱨᱤᱭᱟᱹ ᱫᱚ ᱵᱟᱝ ᱡᱚᱢ ᱠᱟᱛᱮ, ᱵᱟᱝ ᱡᱟᱹᱯᱤᱫ ᱠᱟᱛᱮ ᱥᱚᱢᱟᱡᱽ ᱥᱩᱥᱟᱹᱨ ᱨᱮᱠᱚ ᱪᱷᱩᱴᱟᱹᱣ ᱟᱠᱟᱱᱟ᱾ ᱟᱨ ᱟᱵᱚᱨᱮᱱ ᱠᱤᱪᱷᱩ ᱜᱟᱱ ᱥᱳ ᱠᱚᱞᱰ ᱥᱚᱢᱟᱡᱽ ᱥᱩᱥᱟᱹᱨᱤᱭᱟᱹ, ᱩᱱᱠᱩ ᱫᱚ ᱥᱚᱢᱟᱡᱽ ᱞᱮ ᱥᱩᱥᱟᱹᱨᱮᱜᱼᱟ, ᱥᱚᱢᱟᱡᱽ ᱞᱮ ᱥᱩᱥᱟᱹᱨᱮᱜᱼᱟ ᱢᱮᱱ ᱠᱟᱛᱮ ᱥᱚᱢᱟᱡᱽ ᱜᱮᱠᱚ ᱞᱮᱵᱮᱫ ᱠᱩᱪᱟᱹ ᱠᱟᱜ ᱠᱟᱱᱟ᱾ ᱱᱚᱝᱠᱟ ᱠᱟᱛᱮ ᱫᱚ ᱪᱤᱠᱟᱹᱛᱮ ᱟᱵᱚᱣᱟᱜ ᱥᱚᱢᱟᱡᱽ ᱫᱚ ᱞᱟᱦᱟᱜ ᱛᱟᱵᱚᱱᱟ? ᱥᱟᱱᱟᱢᱟᱜ ᱡᱟᱭᱜᱟ ᱨᱮᱜᱮ, ᱡᱟᱦᱟᱱᱟᱜ ᱜᱤᱧ ᱨᱚᱲ ᱜᱤᱰᱤ ᱠᱮᱫᱟ ᱚᱱᱠᱟ ᱫᱚ ᱵᱟᱝᱟ, ᱟᱹᱰᱤ ᱡᱟᱭᱜᱟ ᱨᱮᱜᱮ ᱱᱤᱡᱮᱨᱟᱜ ᱵᱷᱟᱥᱟ ᱦᱚᱸ ᱠᱟᱹᱴᱤᱡ ᱥᱚᱝᱡᱚᱛᱚ ᱫᱚᱦᱚ ᱠᱟᱛᱮ ᱨᱚᱲ ᱫᱚᱨᱠᱟᱨ᱾ ᱤᱧᱟᱹᱜ ᱩᱭᱦᱟᱹᱨ ᱛᱮᱫᱚ ᱚᱱᱟᱧ ᱢᱮᱱᱟ᱾ ᱛᱚ ᱦᱳᱭᱛᱳ ᱤᱧ ᱫᱚ ᱟᱯᱮ ᱠᱷᱚᱱᱟᱜ ᱠᱚᱢᱤᱧ ᱵᱩᱡᱷᱟᱹᱣᱟ, ᱡᱟᱦᱟᱸᱭ ᱠᱚ ᱠᱟᱛᱷᱟ ᱯᱮ ᱨᱚᱲᱮᱫ ᱛᱟᱵᱚᱱᱟ ᱩᱱᱠᱩ ᱠᱚᱫᱚ ᱰᱷᱮᱨ ᱯᱮ ᱵᱩᱡᱷᱟᱹᱣ ᱛᱟᱵᱚᱱᱟ, ᱤᱧ ᱫᱚ ᱠᱚᱢᱤᱧ ᱵᱩᱡᱷᱟᱹᱣᱟ᱾ ᱛᱚ ᱤᱧᱟᱹᱜ ᱩᱭᱦᱟᱹᱨ ᱛᱮᱫᱚᱧ ᱢᱮᱱᱟ ᱟᱯᱮ ᱠᱚ ᱡᱟᱦᱟᱸᱭ ᱰᱷᱮᱨ ᱯᱮ ᱵᱩᱡᱷᱟᱹᱣ ᱟᱠᱟᱫᱼᱟ ᱥᱮ, ᱚᱱᱠᱟᱱᱟᱜ ᱵᱩᱡᱷᱟᱹᱣ ᱫᱚ ᱤᱧᱟᱹᱜ ᱫᱚᱨᱠᱟᱨ ᱵᱟᱹᱱᱩᱜ ᱟᱠᱟᱫ ᱛᱤᱧᱟᱹ᱾ ᱤᱧ ᱫᱚ ᱛᱟᱦᱮᱸ ᱦᱚᱪᱚ, ᱱᱚᱝᱠᱟ ᱜᱤᱧ ᱛᱟᱦᱮᱸ ᱦᱚᱪᱚ᱾ ᱩᱱᱟᱹᱜ ᱵᱩᱡᱽ ᱠᱟᱛᱮ ᱪᱮᱫ ᱦᱚᱸ ᱦᱟᱸᱜ ᱵᱟᱹᱧ ᱪᱤᱠᱟᱹ ᱫᱟᱲᱮᱭᱟᱜᱼᱟ ᱯᱟᱞᱮᱱ, ᱤᱧᱟᱹᱜ ᱩᱭᱦᱟᱹᱨ ᱛᱮᱫᱚᱧ ᱢᱮᱱᱟ᱾ ᱛᱚ ᱡᱟᱹᱥᱛᱤ ᱠᱟᱛᱷᱟ ᱫᱚ ᱵᱟᱹᱧ ᱢᱮᱱᱟ᱾ ᱡᱩᱫᱤ ᱵᱷᱩᱞ ᱡᱟᱦᱟᱱᱟᱜ ᱤᱧ ᱢᱮᱱ ᱠᱟᱜ ᱠᱷᱟᱱ ᱤᱠᱟᱹ ᱠᱟᱹᱧᱟ ᱯᱮ᱾ ᱟᱨ ᱱᱚᱝᱠᱟ ᱜᱮ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾